ᱱᱟ, ᱥᱟᱵ ᱢᱮ᱾ ᱫᱟ᱾ ᱢᱤᱫ ᱫᱷᱟᱣ ᱞᱟᱹᱭ ᱢᱮ᱾ ᱜᱩᱨᱩ᱾ ᱡᱚᱛᱚ ᱦᱚᱲ ᱜᱮ᱾ ᱜᱚᱰ ᱡᱚᱦᱟᱨᱟᱭ ᱢᱮ᱾ ᱫᱮᱞᱟ ᱵᱚᱱ ᱛᱚᱵᱮ᱾ ᱦᱮᱸ? ᱜᱟᱱᱚᱜ ᱠᱟᱱ ᱜᱮᱭᱟ᱾ 5:33᱾ 5:33 ᱦᱩᱭᱱᱟ᱾ ᱦᱮᱸ᱾ ᱵᱟᱭ ᱵᱟᱭ᱾ ᱡᱚᱛᱚ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱟᱨ ᱢᱤᱫᱴᱟᱝ ᱱᱟᱣᱟ ᱵᱞᱚᱜ ᱨᱮ ᱚᱲᱟᱜ ᱥᱮᱫ ᱱᱟᱦᱟᱜ ᱵᱚᱱ ᱨᱩᱣᱟᱹᱲ ᱠᱟᱱᱟ᱾ ᱫᱟᱬᱟ ᱵᱟᱲᱟ ᱵᱷᱟᱜᱟᱣ ᱮᱱᱟ ᱵᱚᱱ, ᱟᱫᱚ ᱱᱤᱛᱚᱜ ᱫᱚ ᱚᱲᱟᱜ ᱥᱮᱫ ᱜᱮᱵᱚᱱ ᱨᱩᱣᱟᱹᱲ ᱠᱟᱱᱟ᱾ ᱟᱨ ᱟᱫᱷᱟᱱ ᱫᱚ ᱱᱟᱦᱟᱜ ᱛᱟᱵᱚ ᱦᱚᱞᱟ ᱨᱮᱜᱮ ᱠᱚ ᱪᱟᱞᱟᱣᱮᱱᱟ, ᱟᱭᱳ ᱛᱟᱠᱚ ᱠᱚ, ᱠᱟᱠᱟ ᱠᱚ ᱟᱨ ᱡᱷᱤ ᱠᱚ, ᱱᱩᱠᱩ ᱫᱚ ᱱᱟᱦᱟᱜ ᱦᱚᱞᱟ ᱨᱮᱜᱮ ᱠᱚ ᱪᱟᱞᱟᱣ ᱠᱟᱱᱟ᱾ ᱟᱵᱚ ᱫᱚ ᱱᱟᱥᱮᱱᱟᱜ ᱵᱚᱱ ᱛᱟᱭᱱᱚᱢ ᱧᱚᱜ ᱠᱟᱱᱟ᱾ ᱱᱚᱰᱮ ᱢᱮᱱᱟᱜ ᱵᱚᱱᱟ, ᱵᱟᱵᱟ ᱢᱮᱱᱟᱭ ᱱᱚᱛᱮ ᱨᱮ, ᱦᱩᱰᱤᱧᱤᱡ ᱵᱟᱹᱵᱩ, ᱦᱩᱰᱤᱧ ᱵᱟᱹᱦᱩ ᱟᱨ ᱱᱚᱛᱮ ᱨᱮ ᱵᱟᱹᱦᱩ᱾ ᱟᱬᱜᱟᱛ ᱫᱷᱟᱨᱟ ᱨᱮ ᱱᱟᱦᱟᱜ ᱵᱚᱱ ᱚᱰᱚᱠ ᱟᱠᱟᱱᱟ, ᱚᱱᱟ ᱤᱫᱤ ᱛᱮ ᱱᱤᱛᱚᱜ ᱯᱟᱺᱲᱤᱠᱩᱭᱰᱤ ᱥᱮᱫ ᱱᱟᱦᱟᱜ ᱵᱚᱱ ᱥᱮᱴᱮᱨᱚᱜ ᱞᱟᱹᱜᱤᱫᱚᱜ᱾ ᱟᱬᱜᱟᱛ ᱢᱮᱱ ᱞᱮᱠᱷᱟᱱ ᱫᱚ 5ᱴᱟ, 5:30ᱴᱟ ᱥᱮᱫ ᱵᱚᱱ ᱚᱰᱚᱠ ᱟᱠᱟᱱᱟ᱾ ᱟᱨ ᱱᱚᱛᱮ ᱨᱮᱵᱚᱱ ᱛᱤᱸᱜᱩ ᱧᱚᱜ ᱞᱮᱱᱟ ᱱᱟᱥᱮᱱᱟᱜ ᱯᱟᱺᱲᱤᱠᱩᱭᱰᱤ ᱢᱟᱲᱟᱝ ᱫᱷᱟᱨᱟ ᱥᱮᱫ ᱨᱮ᱾ ᱤᱱᱟᱹ ᱯᱚᱨᱮ ᱱᱤᱛᱚᱜ ᱫᱚᱵᱚᱱ ᱚᱰᱚᱠᱚᱜ ᱞᱟᱹᱜᱤᱫ ᱱᱚᱰᱮ ᱠᱷᱚᱱ ᱱᱟᱦᱟᱜ᱾ ᱦᱩᱭᱱᱟ ᱵᱩᱡᱷᱟᱹᱣ ᱫᱚ? ᱢᱟᱲᱟᱝ ᱧᱚᱜ ᱥᱮ ᱵᱟᱝ? ᱥᱤᱴ ᱢᱟᱲᱟᱝ ᱧᱚᱜ᱾ ᱪᱚᱞᱚ ᱢᱟ, ᱚᱱᱛᱮ ᱠᱚ ᱰᱷᱟᱠᱟᱭ ᱵᱤᱱ᱾ ᱰᱷᱟᱠᱟᱭ ᱵᱤᱱ ᱛᱚ᱾ ᱥᱤᱴ ᱵᱮᱞᱴ ᱞᱟᱜᱟᱣ ᱢᱮ᱾ ᱜᱳᱞ ᱜᱩᱞᱟ ᱵᱚᱱ ᱱᱟᱥᱛᱟᱜ ᱠᱟᱱᱟ, ᱜᱳᱞ ᱜᱩᱞᱟ᱾ ᱢᱚᱴᱟ ᱢᱚᱴᱟ᱾ ᱦᱟᱱᱮ᱾ ᱟᱢ ᱫᱚ? ᱢᱟ ᱡᱚᱢ ᱦᱩᱭ ᱞᱮᱵᱮᱱ ᱟᱨ ᱤᱧ ᱦᱚᱧ ᱡᱚᱢᱟ᱾ ᱟᱹᱰᱤ ᱜᱷᱟᱹᱲᱤᱡ ᱯᱚᱨᱮ ᱵᱚᱱ ᱥᱮᱴᱮᱨ ᱮᱱᱟ᱾ ᱟᱨ ᱚᱱᱛᱮ ᱨᱮᱜᱮ ᱫᱟᱠᱟ ᱠᱚᱵᱚᱱ ᱡᱚᱢ ᱛᱚᱨᱟ ᱠᱮᱫ ᱛᱮ ᱚᱱᱟ ᱛᱮᱵᱚᱱ ᱞᱮᱴ ᱧᱚᱜ ᱠᱟᱱᱟ᱾ ᱦᱮᱸ? ᱪᱮᱫ? ᱠᱩᱰᱤ ᱵᱩᱡᱩᱨ ᱟᱠᱟᱱᱟ᱾ ᱠᱩᱰᱤ? ᱱᱚᱰᱮ᱾ ᱛᱟᱦᱮᱸ ᱦᱟᱛᱟᱲᱚᱜ ᱢᱟ, ᱡᱟᱦᱟᱱᱟᱜ ᱫᱚ ᱥᱤᱧ ᱠᱟᱜ ᱢᱮ᱾ ᱥᱤᱧ ᱛᱟᱨᱟ ᱠᱟᱜ ᱢᱮ᱾ ᱫᱮᱞᱟ᱾ ᱛᱟᱦᱮᱸ ᱦᱟᱛᱟᱲᱚᱜ᱾ ᱥᱤᱧ ᱢᱮ᱾ ᱱᱚᱣᱟ ᱨᱮ ᱦᱟᱥᱟ ᱵᱚᱞᱚᱭ ᱢᱮ᱾ ᱚᱱᱟ ᱫᱚ ᱵᱚᱦᱚᱜ ᱨᱮ᱾ ᱱᱚᱣᱟ ᱜᱟᱹᱰᱤ ᱨᱮᱫᱚ ᱤᱱᱟᱹᱜ ᱜᱮ ᱟᱹᱜᱩ, ᱫᱮᱞᱟ, ᱫᱮᱞᱟ, ᱟᱹᱜᱩᱭ ᱢᱮ, ᱟᱹᱜᱩᱭ ᱢᱮ᱾ ᱧᱩᱨᱩᱜ ᱟᱢ, ᱧᱩᱨᱩᱜ ᱟᱢ, ᱦᱤᱡᱩᱜ ᱢᱮ᱾ ᱫᱮᱞᱟ᱾ ᱫᱮᱞᱟ᱾ ᱦᱤᱡᱩᱜ ᱢᱮ, ᱵᱟᱹᱜᱤᱭᱟᱢ ᱠᱟᱱᱟ ᱞᱮ ᱛᱚᱵᱮ ᱢᱟ᱾ ᱩᱱᱤ ᱚᱱᱟ ᱜᱟᱹᱰᱤ ᱨᱮ ᱢᱤᱫ ᱫᱷᱟᱣ, ᱵᱟᱭᱤᱠ ᱨᱮ ᱢᱤᱫ ᱫᱷᱟᱣ ᱫᱮᱡ ᱥᱟᱱᱟ ᱠᱮᱫᱮᱭᱟ ᱩᱱᱤ᱾ ᱠᱚᱰᱟ ᱦᱤᱨᱳ ᱠᱟᱱᱟᱭ᱾ ᱥᱟᱢᱟᱱ ᱠᱚ ᱡᱚᱛᱚᱣᱟᱜ᱾ ᱵᱤᱴᱤ ᱚᱠᱟᱭᱮᱱᱟᱭ? ᱪᱮᱫ ᱤᱭᱟᱹ ᱠᱟᱱᱟᱭ, ᱢᱩᱥᱠᱤᱞ ᱪᱟᱵᱟ ᱠᱮᱫ ᱞᱮᱭᱟ᱾ ᱪᱮᱫ ᱨᱮᱱᱟᱜ? ᱫᱟᱠᱟ ᱠᱚ ᱚᱱᱛᱮ ᱨᱮᱜᱮ ᱵᱚᱱ ᱡᱚᱢ ᱛᱚᱨᱟ ᱧᱚᱜ ᱠᱮᱜᱼᱟ, ᱨᱟᱭᱨᱚᱝᱯᱩᱨ ᱥᱮᱫ ᱨᱮᱜᱮ᱾ ᱟᱨ ᱵᱤᱴᱤ ᱢᱟ ᱦᱚᱞᱟ ᱦᱮᱡ ᱞᱮᱱᱟ, ᱟᱫᱚ ᱟᱡ ᱡᱷᱤ ᱚᱱᱮ ᱫᱚᱛᱚᱭ ᱵᱷᱮᱡᱟ ᱛᱚᱨᱟ ᱟᱫᱮ ᱛᱟᱦᱮᱸᱫ᱾ ᱦᱮᱸ ᱪᱮ ᱢᱟᱹᱭ? ᱦᱳᱭ᱾ ᱪᱮᱫ ᱠᱚ ᱵᱷᱮᱡᱟᱭᱮᱫ ᱢᱮ ᱞᱟᱹᱭ ᱢᱮᱥᱮ? ᱪᱮᱫ ᱪᱮᱫ? ᱞᱟᱹᱭ ᱢᱮ᱾ ᱵᱮᱜᱽ, ᱵᱚᱛᱚᱞ᱾ ᱫᱩᱥᱮ ᱟᱹᱜᱩᱭ ᱢᱮ ᱵᱚᱢ ᱵᱚᱛᱚᱞ ᱛᱟᱢ᱾ ᱫᱩ ᱞᱚᱜᱚᱱ᱾ ᱱᱚᱜᱼᱚᱭ᱾ ᱵᱟᱵᱟ ᱨᱮ, ᱩᱱᱟᱹᱜ ᱦᱮᱨᱚᱜᱼᱟ? ᱩᱱᱟᱹᱜ ᱦᱮᱨᱚᱜᱼᱟ᱾ ᱵᱚᱛᱚᱞ, ᱵᱚᱢ ᱵᱚᱛᱚᱞ ᱱᱚᱣᱟ ᱫᱚ᱾ ᱫᱟᱜ ᱵᱚᱛᱚᱞ ᱠᱟᱱᱟ? ᱵᱚᱢ, ᱦᱚᱸ᱾ ᱡᱟᱦᱟᱸᱭ ᱠᱚ ᱯᱩᱴᱟᱹᱱᱟ, ᱚᱱᱟ ᱵᱚᱢ ᱮ ᱜᱤᱰᱤᱭᱟᱠᱚᱣᱟ, ᱪᱮ? ᱪᱮᱫ ᱢᱮ? ᱦᱟᱱᱟ ᱚᱠᱟ ᱞᱮᱠᱟᱱᱟᱜ? ᱚᱠᱟ ᱞᱮ ᱠᱤᱨᱤᱧ ᱟᱢᱟ, ᱚᱱᱟ ᱠᱷᱚᱱ ᱫᱚ ᱮᱴᱟᱜᱟᱜ ᱜᱮᱢ ᱞᱟᱹᱭ ᱠᱟᱜᱼᱟ᱾ ᱵᱟᱢ ᱧᱮᱞᱟ? ᱵᱚᱢ ᱞᱮᱠᱟ᱾ ᱟᱨ ᱦᱟᱹᱱᱤ ᱵᱟᱹᱵᱩ ᱦᱟᱱᱛᱮ ᱨᱮ ᱜᱩᱲᱜᱩ, ᱦᱟᱱᱟ ᱜᱩᱲᱜᱩ ᱫᱷᱤᱨᱤ ᱪᱤᱠᱟᱹ ᱨᱤᱫᱮᱜᱼᱟᱭ᱾ ᱟᱨ ᱠᱩᱢᱟᱹᱝ ᱛᱟᱠᱚ ᱡᱷᱤ ᱟᱭᱳ, ᱱᱩᱠᱩ ᱫᱚ ᱢᱟᱲᱟᱝ ᱨᱮᱠᱚ ᱥᱮᱴᱮᱨ ᱞᱮᱱᱟ᱾ ᱵᱤᱴᱤ ᱠᱚ ᱪᱮ? ᱥᱮᱛᱟᱜ᱾ ᱟᱨ ᱟᱵᱚ ᱫᱚ ᱱᱤᱛᱚᱜ ᱵᱚᱱ ᱥᱮᱴᱮᱨᱚᱜ ᱠᱟᱱᱟ᱾ ᱱᱚᱜᱼᱚᱭ ᱱᱟᱣᱟ ᱠᱚᱲᱟ ᱛᱟᱵᱚᱱ ᱦᱮᱡ ᱟᱠᱟᱱᱟ᱾ ᱠᱟᱴ ᱥᱤᱥᱤ ᱢᱟᱢᱟ ᱚᱲᱟᱜ ᱛᱟᱭ ᱠᱚᱲᱟ᱾ ᱵᱟᱹᱨᱯᱟᱫᱟ ᱯᱷᱮᱰ ᱠᱚᱲᱟ᱾ ᱫᱷᱟᱹᱣᱲᱤ ᱨᱮ ᱵᱟᱹᱵᱩ ᱟᱡ ᱛᱮᱜᱮ ᱨᱟᱠᱟᱵ ᱮᱱᱟ᱾ ᱟᱨ ᱱᱚᱰᱮ ᱦᱚᱸ ᱟᱡ ᱛᱮᱜᱮ ᱨᱟᱠᱟᱵ ᱠᱟᱱᱟᱭ᱾ ᱱᱚᱝᱠᱟ ᱜᱮ ᱠᱟᱰᱟ ᱠᱟᱰᱟ ᱛᱮ᱾ ᱟᱨ ᱞᱟᱹᱰᱩ ᱫᱚ ᱦᱟᱹᱴᱤᱧ ᱵᱟᱲᱟ ᱠᱟᱛᱮ ᱵᱚᱱ ᱡᱚᱢ ᱪᱟᱵᱟ ᱜᱚᱫ ᱠᱮᱜᱼᱟ᱾ ᱢᱟ ᱛᱚᱵᱮ, ᱠᱩᱢᱟᱹᱝ ᱟᱨ ᱡᱷᱤ ᱛᱟᱹᱠᱤᱱ ᱦᱚᱸ ᱥᱮᱛᱟᱜ ᱨᱮᱵᱚᱱ ᱵᱤᱫᱟᱹᱭ ᱠᱟᱹᱠᱤᱱ ᱠᱟᱱᱟ᱾ ᱥᱮᱛᱟᱜ ᱨᱮᱞᱮ ᱵᱤᱫᱟᱹᱭ ᱜᱚᱫ ᱠᱟᱹᱵᱤᱱ ᱠᱟᱱᱟ, ᱠᱩᱢᱟᱹᱝ᱾ ᱥᱮᱛᱟᱜ ᱨᱮ᱾ ᱫᱮᱞᱟᱭᱟ ᱵᱟᱹᱵᱩ, ᱟᱹᱵᱤᱱ ᱦᱚᱸᱞᱮ ᱵᱤᱫᱟᱹᱭ ᱫᱮᱞᱟ᱾ ᱟᱯᱮ ᱦᱚᱸᱞᱮ ᱤᱫᱤ ᱛᱚᱨᱟ ᱯᱮᱭᱟ᱾ ᱛᱟᱨᱟ᱾ ᱦᱳᱭ᱾ ᱫᱮᱞᱟ᱾ ᱛᱟᱨᱟ, ᱛᱟᱨᱟ ᱨᱮ᱾ ᱢᱟ ᱡᱷᱤ᱾ ᱯᱟᱛᱟ ᱨᱮᱫᱚ ᱦᱳᱭ, ᱚᱱᱟ ᱴᱟᱺᱰᱤ ᱟᱹᱰᱤ ᱡᱳᱨ ᱯᱮ ᱞᱮᱵᱮᱫ ᱛᱟᱞᱮ ᱫᱚ, ᱛᱷᱚᱲᱤ ᱜᱟᱰᱜᱩᱰ᱾ ᱪᱚᱞᱚ ᱛᱚᱵᱮ ᱱᱤᱛᱚᱜ ᱟᱬᱜᱟᱛ ᱨᱮ ᱠᱩᱢᱟᱹᱝ ᱛᱟᱹᱠᱤᱱ ᱦᱚᱸᱵᱚᱱ ᱤᱫᱤ ᱦᱚᱴᱚ ᱠᱟᱹᱠᱤᱱᱟ᱾ ᱟᱨ ᱤᱱᱟᱹ ᱯᱚᱨᱮ ᱱᱟᱦᱟᱜ ᱟᱨᱦᱚᱸ ᱵᱤᱴᱤ ᱦᱚᱸ ᱥᱠᱩᱞ ᱥᱮᱫ ᱤᱫᱤ ᱦᱩᱭᱩᱜᱼᱟ᱾ ᱟᱨ ᱱᱚᱣᱟ ᱵᱞᱚᱜ ᱫᱚ ᱱᱟᱦᱟᱜ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ᱾ ᱟᱨ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾